ନିଅ। ଗଭର୍ଣ୍ଣମେଣ୍ଟ ରାସ୍ତାଘାଟରେ ଲଢ଼େଇ ଦେବ। ଆରେ ଗଭର୍ଣ୍ଣମେଣ୍ଟ ରାସ୍ତାଘାଟରେ ନିଆଯିବ। ଆରେ ଗଭର୍ଣ୍ଣମେଣ୍ଟ ରାସ୍ତାଘାଟରେ ଲଢ଼େଇ ଦେବ। ଆରେ ଲୋକଙ୍କ ଦରକାର ହାୟ ହାୟ। ଆରେ ଗଭର୍ଣ୍ଣମେଣ୍ଟ ସରକାର ହାୟ ହାୟ। ଆରେ ଗଭର୍ଣ୍ଣମେଣ୍ଟ ସରକାର ହାୟ ହାୟ। ଆରେ I-20 ବିଭାଗ ହାୟ ହାୟ। ଆରେ I-20 ବିଭାଗ ହାୟ ହାୟ। ଆରେ ରେଭିନ୍ୟୁ ଡିପାର୍ଟମେଣ୍ଟ ହାୟ ହାୟ। ନୟାଗଡ଼ ଗ୍ରାମବାସୀଙ୍କୁ ନ୍ୟାୟ ପ୍ରଦାନ ଆମର ଦାବି। ଆରେ ନୟାଗଡ଼ ଗ୍ରାମବାସୀଙ୍କୁ ନ୍ୟାୟ ପ୍ରଦାନ ଆମର ଦାବି। ଆରେ ନୟାଗଡ଼ ଗ୍ରାମବାସୀଙ୍କୁ ନ୍ୟାୟ ପ୍ରଦାନ ଆମର ଦାବି। ଆମର ଦାବି ନ୍ୟାଯ୍ୟ ଦାବି ସରକାର ମାନି ନିଅ। ᱥᱩᱠᱞᱟᱞ ᱢᱟᱨᱰᱤ, ᱢᱟᱥᱟ ᱟᱨᱢᱤ ᱥᱴᱮᱴ ᱯᱨᱮᱥᱤᱰᱮᱱᱴ᱾ ᱟᱨ ᱪᱮᱫ ᱛᱟᱦᱮᱸ ᱠᱟᱱᱟ, ᱥᱤᱫᱷᱟᱹ ᱵᱚᱱ ᱧᱮᱞᱮᱫᱼᱟ ᱛᱚᱦᱥᱤᱞ ᱚᱯᱷᱤᱥ ᱥᱟᱢᱱᱟ ᱨᱮ ᱛᱮᱦᱮᱧ ᱵᱚᱱ ᱮᱥᱮᱫ ᱟᱠᱟᱫᱼᱟ, ᱢᱟᱱᱮ ᱛᱮᱦᱮᱧ ᱜᱮᱴ ᱡᱟᱢ ᱨᱮᱱᱟᱜ ᱧᱮᱞᱚᱜ ᱠᱟᱱᱟ, ᱥᱟᱸᱜᱮ ᱱᱚᱰᱮ ᱦᱩᱱᱟᱹᱝ ᱥᱟᱸᱜᱮ ᱵᱚᱱ ᱦᱮᱡ ᱟᱠᱟᱱᱟ᱾ ᱪᱮᱫ ᱠᱚ ᱚᱱᱠᱟ ᱞᱟᱹᱠᱛᱤ ᱯᱟᱲᱟᱣ ᱮᱱᱛᱮ ᱛᱮᱦᱮᱧ ᱱᱚᱣᱟ ᱵᱟᱫᱽᱫᱷᱚ ᱟᱠᱟᱱᱟ ᱵᱚᱱ ᱛᱮᱦᱮᱧ ᱱᱚᱣᱟ ᱟᱱᱫᱳᱞᱚᱱ ᱵᱟᱠᱷᱨᱟ ᱛᱮ? ᱧᱮᱞ ᱵᱤᱱ, ᱱᱚᱣᱟ ᱠᱤᱪᱷᱩ ᱫᱤᱱ ᱢᱟᱲᱟᱝ ᱨᱮ ᱢᱤᱫᱴᱟᱝ ᱠᱟᱲᱚ ᱵᱚᱭᱥᱟᱠᱷᱤ ᱡᱚᱱᱤᱛᱚ ᱢᱤᱫᱴᱟᱝ ᱫᱟᱜ ᱡᱟᱹᱯᱩᱫ ᱦᱩᱭ ᱞᱮᱱᱟ᱾ ᱚᱱᱟ ᱫᱚ ᱠᱩᱣᱟᱯᱚᱛᱷᱚᱨ, ᱢᱟᱱᱮ ᱟᱨᱮᱞ ᱟᱹᱰᱤ ᱢᱟᱨᱟᱝ ᱢᱟᱨᱟᱝ ᱧᱩᱨ ᱞᱮᱱᱟ, ᱡᱟᱦᱟᱸ ᱯᱚᱨᱮ ᱵᱟᱝᱨᱤᱯᱚᱥᱤ ᱵᱞᱚᱠ ᱨᱮᱱᱟᱜ ᱱᱤᱥᱪᱤᱱᱛᱟ ᱜᱨᱟᱢ ᱯᱚᱧᱪᱟᱭᱮᱛ ᱱᱚᱭᱟ ᱫᱚᱥᱤᱥᱚᱲ ᱟᱹᱛᱩ ᱨᱮᱱ ᱟᱹᱛᱩ ᱦᱚᱲᱟᱜ ᱚᱲᱟᱜ ᱦᱚᱸ ᱨᱟᱹᱯᱩᱫ ᱞᱮᱱᱟ, ᱦᱩᱲᱩ ᱪᱟᱣᱞᱮ ᱱᱚᱥᱴᱚ ᱞᱮᱱᱟ, ᱴᱟᱠᱟ ᱯᱩᱭᱥᱟᱹ ᱛᱟᱠᱚ ᱱᱚᱥᱴᱚ ᱞᱮᱱᱟ, ᱡᱚᱛᱚᱣᱟᱜ ᱱᱚᱥᱴᱚ ᱞᱮᱱᱟ᱾ ᱱᱤᱛ ᱫᱷᱟᱹᱵᱤᱡ ᱦᱚᱸ ᱥᱚᱨᱠᱟᱨ ᱱᱩᱠᱩ ᱪᱮᱫ ᱦᱚᱸ ᱠᱷᱚᱛᱤᱯᱩᱨᱚᱱ ᱵᱟᱭ ᱮᱢ ᱟᱠᱟᱫ ᱠᱚᱣᱟ, ᱡᱟᱦᱟᱸ ᱯᱷᱚᱞ ᱨᱮ ᱛᱮᱦᱮᱧ ᱱᱚᱭᱟ ᱫᱚᱥᱤᱥᱚᱲ ᱟᱹᱛᱩ ᱨᱤᱱ ᱟᱹᱛᱩ ᱦᱚᱲ, ᱥᱟᱶᱛᱟ ᱥᱩᱥᱟᱹᱨᱤᱭᱟᱹ ᱥᱟᱶᱛᱮ ᱢᱟᱥᱟ ᱟᱨᱢᱤ ᱨᱤᱱ ᱠᱟᱹᱢᱤᱭᱟᱹ ᱠᱚ ᱱᱚᱰᱮᱱ ᱠᱚ ᱡᱟᱦᱟᱸ ᱵᱞᱚᱠ ᱨᱮ ᱢᱮᱱᱟᱜ ᱠᱚ ᱛᱟᱵᱚᱱᱟ, ᱵᱞᱚᱠ ᱠᱚᱢᱤᱴᱤ ᱨᱮᱱᱟᱜ ᱟᱹᱭᱩᱨ ᱛᱮ ᱛᱮᱦᱮᱧ ᱱᱚᱣᱟ ᱟᱱᱫᱳᱞᱚᱱ ᱦᱩᱭᱩᱜ ᱠᱟᱱᱟ᱾ ᱚᱱᱟ ᱠᱷᱟᱹᱛᱤᱨ ᱟᱹᱞᱤᱧ ᱦᱚᱸ ᱜᱚᱲᱚ ᱞᱮᱠᱟᱞᱤᱧ ᱦᱮᱡ ᱟᱠᱟᱱᱟ᱾ ᱱᱩᱠᱩ ᱟᱵᱚᱨᱮᱱ ᱟᱹᱛᱩ ᱫᱤᱥᱚᱢ ᱦᱚᱲ ᱛᱤᱱ ᱵᱷᱳᱨ ᱟᱠᱚᱣᱟᱜ ᱠᱷᱚᱛᱤᱯᱩᱨᱚᱱ ᱵᱟᱠᱚ ᱧᱟᱢᱟ, ᱡᱟᱦᱟᱸ ᱛᱤᱱᱟᱹᱜ ᱧᱟᱢ ᱠᱟᱛᱷᱟ, ᱤᱱ ᱵᱷᱳᱨ ᱱᱚᱣᱟ ᱟᱱᱫᱳᱞᱚᱱ ᱡᱟᱹᱨᱤ ᱛᱟᱦᱮᱱᱟ᱾ ᱟᱨ ᱱᱚᱣᱟ ᱟᱱᱫᱳᱞᱚᱱ ᱫᱚ ᱢᱟᱲᱟᱝ ᱥᱮᱱ ᱦᱚᱸ ᱡᱳᱨᱥᱳᱨ ᱦᱩᱭᱩᱜᱼᱟ᱾ ᱥᱚᱨᱠᱟᱨᱟᱜ ᱵᱟᱲᱟᱭ ᱞᱮᱠᱟᱛᱮ ᱯᱮᱯᱚᱨ ᱠᱚ ᱵᱟᱝ ᱟᱭᱢᱟ ᱢᱤᱰᱤᱭᱟ ᱛᱟᱞᱟ ᱛᱮᱵᱚᱱ ᱵᱟᱲᱟᱭᱮᱫᱼᱟ ᱡᱮ ᱡᱟᱦᱟᱸ ᱛᱤᱱᱟᱹᱜ ᱠᱷᱚᱛᱤᱯᱩᱨᱚᱱ ᱥᱟᱱᱟᱢ ᱦᱚᱲ ᱠᱚ ᱧᱟᱢ ᱪᱟᱵᱟ ᱟᱠᱟᱫ ᱢᱮᱱᱛᱮ ᱯᱮᱯᱚᱨ ᱨᱮ ᱞᱟᱹᱭᱮᱫᱼᱟᱭ ᱥᱤᱫᱷᱟᱹ ᱥᱤᱫᱷᱤ᱾ ᱟᱨ ᱛᱮᱦᱮᱧ ᱱᱤᱛ ᱦᱚᱸ ᱵᱟᱝ ᱠᱚ ᱧᱟᱢ ᱟᱠᱟᱫ, ᱱᱚᱣᱟ ᱪᱮᱫ ᱞᱮᱠᱟ ᱵᱤᱱ ᱩᱭᱦᱟᱹᱨᱮᱫᱼᱟ? ᱟᱨ ᱪᱮᱫᱟᱜ ᱱᱟᱦᱟᱜ ᱱᱚᱝᱠᱟ ᱦᱩᱭᱩᱜ ᱠᱟᱱᱟ, ᱪᱮᱫ ᱞᱮᱠᱟ ᱟᱯᱮ ᱯᱮ ᱩᱭᱦᱟᱹᱨᱮᱫᱼᱟ? ᱟᱨ ᱧᱮᱞ ᱵᱤᱱ, ᱯᱮᱱ ᱮᱱᱰ ᱯᱮᱯᱟᱨ ᱛᱮᱫᱚ ᱡᱟᱦᱟᱱᱟᱜ ᱜᱮᱠᱚ ᱢᱮᱱ ᱜᱤᱰᱤ ᱠᱟᱜ ᱠᱟᱱᱟ, ᱠᱤᱱᱛᱩ ᱨᱤᱭᱮᱞᱤᱴᱤ ᱫᱚ ᱜᱨᱟᱣᱩᱱᱰ ᱨᱮ ᱧᱮᱞ ᱧᱟᱢᱚᱜ ᱠᱟᱱᱟ᱾ ᱚᱱᱟ ᱜᱨᱟᱣᱩᱱᱰ ᱨᱮ ᱱᱩᱠᱩ ᱟᱹᱛᱩ ᱦᱚᱲ, ᱛᱮᱦᱮᱧ ᱟᱹᱛᱩ ᱦᱚᱲ ᱥᱟᱶ ᱛᱮᱜᱮ ᱟᱵᱚ ᱢᱮᱱᱟᱜ ᱵᱚᱱᱟ᱾ ᱟᱹᱛᱩ ᱦᱚᱲ, ᱤᱧᱟᱹᱜ ᱵᱟᱨᱤᱯᱟᱫᱟ ᱠᱷᱚᱱᱟᱜ ᱱᱚᱰᱮ ᱦᱮᱡ ᱨᱮᱱᱟᱜ ᱠᱟᱨᱚᱱ ᱦᱩᱭᱩᱜ ᱠᱟᱱᱟ, ᱟᱵᱚᱨᱮᱱ ᱟᱹᱛᱩ ᱫᱤᱥᱚᱢᱟᱜ ᱡᱟᱦᱟᱸ ᱦᱚᱠ ᱚᱫᱷᱤᱠᱟᱨ ᱨᱮᱱᱟᱜ ᱫᱟᱹᱵᱤ ᱢᱮᱱᱟᱜᱼᱟ, ᱚᱱᱟ ᱫᱟᱹᱵᱤ ᱠᱮᱴᱮᱡᱚᱜ ᱵᱟᱠᱷᱨᱟ ᱟᱹᱞᱤᱧ ᱱᱚᱰᱮ ᱥᱮᱴᱮᱨ ᱦᱩᱭ ᱟᱠᱟᱱ ᱛᱟᱹᱞᱤᱧᱟ᱾ ᱪᱮᱫᱟᱜ ᱥᱮ ᱱᱩᱠᱩ ᱦᱚᱲ ᱛᱟᱵᱚᱱ ᱟᱹᱰᱤᱜᱟᱱ ᱟᱠᱚᱣᱟᱜ ᱡᱟᱦᱟᱸ ᱛᱤᱱᱟᱹᱜ ᱥᱚᱨᱠᱟᱨᱮ ᱢᱮᱱ ᱟᱠᱟᱫ ᱱᱩᱠᱩ ᱤᱱᱟᱹᱜ ᱠᱷᱚᱛᱤ ᱯᱩᱨᱚᱱ ᱮᱢ ᱫᱚᱨᱠᱟᱨ, ᱱᱤᱛ ᱦᱚᱸ ᱤᱱᱟᱹᱜ ᱠᱷᱚᱛᱤ ᱯᱩᱨᱚᱱ ᱵᱟᱠᱚ ᱧᱟᱢ ᱟᱠᱟᱫᱼᱟ᱾ ᱡᱟᱦᱟᱸ ᱯᱚᱨᱮ ᱛᱮᱦᱮᱧ ᱱᱚᱜᱼᱚ ᱱᱚᱝᱠᱟᱱᱟᱜ ᱫᱷᱟᱨᱱᱟ ᱧᱮᱞ ᱧᱟᱢᱚᱜ ᱠᱟᱱᱟ, ᱟᱵᱚ ᱵᱚᱱ ᱵᱤᱠᱠᱷᱳᱵᱮᱜᱼᱟ ᱟᱨ ᱟᱵᱚ ᱜᱚᱲᱚ ᱵᱚᱱ ᱦᱮᱡ ᱟᱠᱟᱱᱟ᱾ ᱱᱩᱠᱩ ᱛᱤᱱ ᱵᱷᱳᱨ ᱟᱠᱚᱣᱟᱜ ᱠᱷᱚᱛᱤ ᱯᱩᱨᱚᱱ ᱡᱟᱦᱟᱸ ᱛᱤᱱᱟᱹᱜ ᱧᱟᱢ ᱠᱟᱛᱷᱟ, ᱡᱟᱦᱟᱸ ᱛᱤᱱᱟᱹᱜ ᱴᱟᱠᱟ ᱧᱟᱢ ᱠᱟᱛᱷᱟ, 70,000 ᱦᱩᱭᱮᱱ, ᱞᱚᱠᱷᱮ ᱦᱩᱭᱮᱱ, 1.5 ᱞᱚᱠᱷᱮ ᱦᱩᱭᱮᱱ, 2 ᱞᱚᱠᱷᱮ ᱦᱩᱭᱮᱱ, ᱡᱟᱦᱟᱸ ᱛᱤᱱᱟᱹᱜ ᱱᱟᱦᱟᱜ ᱟᱠᱚᱣᱟᱜ ᱧᱟᱢ ᱠᱟᱛᱷᱟ, ᱧᱟᱢ ᱨᱮᱱᱟᱜ ᱦᱚᱠ, ᱤᱱᱟᱹᱜ ᱛᱤᱱ ᱵᱷᱳᱨ ᱵᱟᱠᱚ ᱧᱟᱢᱟ, ᱤᱱᱟᱹᱜ ᱵᱷᱳᱨ ᱟᱵᱚ ᱜᱚᱲᱚ ᱨᱮ ᱢᱮᱱᱟᱜ ᱵᱚᱱᱟ ᱟᱨ ᱟᱱᱫᱳᱞᱚᱱ ᱦᱚᱸ ᱡᱟᱹᱨᱤ ᱛᱟᱦᱮᱱᱟ᱾ ᱱᱚᱣᱟ ᱠᱚ ᱤᱫᱤ ᱠᱟᱛᱮ ᱛᱤᱱ ᱫᱷᱟᱣ ᱯᱨᱚᱥᱟᱥᱚᱱᱤᱠ ᱞᱮᱵᱮᱞ ᱨᱮ ᱟᱯᱮᱭᱟᱜ ᱰᱤᱢᱟᱱᱰ ᱠᱚ ᱪᱮ ᱟᱯᱮᱭᱟᱜ ᱨᱮᱸᱜᱮᱡ ᱩᱥᱟᱹᱫ ᱪᱮᱫ ᱞᱮᱠᱟ ᱯᱮ ᱫᱚᱦᱚ ᱟᱠᱟᱫ ᱛᱟᱦᱮᱸᱫ ᱟᱨ ᱛᱤᱱᱟᱹᱝ ᱫᱷᱟᱣ ᱱᱚᱣᱟ ᱫᱚᱦᱚ ᱛᱟᱭᱚᱢ? ᱧᱮᱞ ᱢᱮ, ᱱᱚᱣᱟ ᱢᱟᱲᱟᱝ ᱨᱮᱦᱚᱸ ᱟᱹᱰᱤᱜᱟᱱ ᱱᱚᱣᱟ ᱟᱹᱛᱩ ᱫᱤᱥᱚᱢ ᱦᱚᱲ ᱥᱟᱶᱛᱮ ᱟᱵᱚᱨᱮᱱ ᱢᱟᱥᱟ ᱟᱨᱢᱤ ᱠᱚᱢᱤᱴᱤ ᱥᱟᱶᱛᱮ ᱟᱹᱰᱤᱜᱟᱱ ᱥᱟᱶᱛᱟ ᱥᱩᱥᱟᱹᱨᱤᱭᱟᱹ, ᱟᱹᱰᱤᱜᱟᱱ ᱟᱭᱢᱟ ᱜᱚᱱᱚᱴᱷᱚᱱ ᱦᱚᱸ ᱱᱚᱣᱟ ᱤᱫᱤ ᱠᱟᱛᱮ ᱱᱩᱠᱩ ᱟᱹᱛᱩ ᱦᱚᱲ ᱜᱚᱲᱚ ᱨᱮᱱᱟᱜ ᱠᱚ ᱢᱮᱱ ᱟᱠᱟᱫ ᱛᱟᱦᱮᱸᱫ᱾ ᱟᱨ ᱟᱵᱚᱨᱮᱱ ᱦᱚᱲ ᱦᱚᱸᱠᱚ ᱪᱷᱩᱴᱟᱹᱣ ᱟᱠᱟᱱ ᱛᱟᱦᱮᱸᱫ ᱱᱩᱠᱩ ᱞᱚᱜᱚᱱ ᱫᱷᱟᱨᱟ ᱠᱚ ᱧᱟᱢ ᱢᱟ᱾ ᱠᱤᱱᱛᱩ ᱯᱨᱚᱥᱟᱥᱚᱱᱤᱭᱟᱜ ᱱᱮᱜᱽᱞᱤᱡᱮᱱᱥᱤ ᱦᱩᱭᱮᱱ ᱠᱤ ᱜᱚᱵᱷᱢᱮᱱᱴᱟᱜ ᱱᱮᱜᱽᱞᱤᱡᱮᱱᱥᱤ ᱦᱩᱭᱮᱱ, ᱡᱟᱦᱟᱸ ᱚᱠᱚᱭᱟᱜ ᱚᱵᱚᱦᱮᱲᱟ ᱠᱷᱟᱹᱛᱤᱨ ᱛᱮᱦᱮᱧ ᱫᱷᱟᱹᱵᱤᱡ ᱱᱩᱠᱩ ᱡᱟᱦᱟᱸ ᱛᱤᱱᱟᱹᱜ ᱧᱟᱢ ᱠᱟᱛᱷᱟ ᱵᱟᱠᱚ ᱧᱟᱢ ᱟᱠᱟᱫᱼᱟ᱾ ᱚᱱᱟ ᱫᱚ ᱟᱹᱵᱤᱱᱟᱜ ᱵᱷᱤᱰᱤᱭᱳ ᱢᱟᱫᱽᱫᱷᱚᱢ ᱛᱤᱧ ᱢᱮᱱᱟ, ᱡᱟᱦᱟᱸ ᱨᱮᱵᱷᱤᱱᱤᱭᱩ ᱢᱤᱱᱤᱥᱴᱟᱨ ᱢᱮᱱᱟᱭᱟ ᱥᱩᱨᱮᱥ ᱯᱩᱡᱟᱨᱤ, ᱩᱱᱠᱤᱱ ᱡᱩᱫᱤ ᱱᱚᱣᱟ ᱟᱹᱞᱤᱧᱟᱜ ᱠᱟᱛᱷᱟ ᱠᱤᱱ ᱟᱸᱡᱚᱢᱮᱜᱼᱟ, ᱛᱟᱦᱚᱞᱮ ᱱᱩᱠᱩ ᱦᱚᱲᱟᱜ ᱫᱩᱠ ᱠᱤᱱ ᱟᱸᱡᱚᱢ ᱢᱟ, ᱱᱩᱠᱩ ᱡᱟᱦᱟᱸ ᱛᱤᱱᱟᱹᱜ ᱯᱩᱭᱥᱟᱹ ᱧᱟᱢ ᱠᱟᱛᱮ ᱤᱱᱟᱹᱜ ᱠᱤᱱ ᱮᱢᱟ ᱠᱚ ᱢᱟ᱾ ᱟᱨ ᱵᱟᱠᱷᱟᱱ ᱟᱜᱟᱢ ᱫᱤᱱ ᱨᱮᱫᱚ ᱛᱚᱦᱥᱤᱞ ᱡᱟᱦᱟᱸ ᱢᱮᱱᱟᱜᱼᱟ ᱱᱚᱰᱮ ᱥᱚᱢᱯᱩᱨᱱᱚ ᱥᱚᱵᱩᱫᱤᱱ ᱞᱟᱹᱜᱤᱫ ᱚᱱᱤᱨᱫᱤᱥᱴᱚ ᱠᱟᱞ ᱞᱟᱹᱜᱤᱫ ᱞᱮ ᱚᱪᱚᱲᱟ ᱢᱮᱱᱛᱮ ᱱᱚᱰᱮ ᱠᱷᱚᱱᱟᱜ ᱟᱹᱞᱤᱧ ᱦᱩᱰᱜᱟᱹᱨ ᱞᱤᱧ ᱮᱢᱟ ᱠᱤᱱ ᱠᱟᱱᱟ, ᱪᱮᱛᱟᱵᱚᱱᱤ ᱞᱤᱧ ᱮᱢᱟ ᱠᱤᱱ ᱠᱟᱱᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱡᱟᱴᱟ ᱢᱩᱨᱢᱩ ᱟᱨ ᱟᱹᱛᱩ ᱛᱟᱹᱞᱤᱧ ᱫᱚ ᱱᱚᱭᱟᱵᱟᱹᱥᱤ ᱥᱚᱲ ᱟᱨ ᱱᱤᱥᱤᱱᱛᱟ ᱜᱨᱟᱢ ᱯᱚᱧᱪᱟᱭᱮᱛ ᱟᱨ ᱵᱟᱝᱨᱤᱯᱚᱥᱤ ᱵᱞᱚᱠ᱾ ᱟᱨ ᱪᱮᱫᱟᱜ ᱛᱮᱦᱮᱧ ᱥᱤᱫᱷᱟᱹ ᱛᱚᱦᱥᱤᱞ ᱚᱯᱷᱤᱥ ᱨᱮᱯᱮ ᱦᱮᱡ ᱟᱠᱟᱱᱟ ᱱᱩᱱᱟᱹᱝ ᱥᱟᱸᱜᱮ? ᱠᱟᱨᱚᱱ ᱫᱚ ᱡᱮ ᱟᱞᱮ ᱚᱲᱟᱜ ᱨᱟᱹᱯᱩᱫ ᱞᱮᱱᱟ ᱟᱨᱮᱞ ᱛᱮ, ᱛᱚ ᱠᱤᱪᱷᱩ ᱫᱤᱱ ᱦᱩᱭᱮᱱᱟ, 7 ᱢᱟᱥ ᱜᱟᱱ ᱵᱤᱛᱟᱹᱣ ᱯᱟᱨᱚᱢ ᱟᱠᱟᱱᱟ, ᱢᱟᱨᱪ 20 ᱛᱟᱹᱨᱤᱠᱷ ᱨᱮ᱾ ᱟᱫᱚ ᱟᱞᱮ RI ᱠᱚᱠᱚ ᱪᱟᱞᱟᱣ ᱞᱮᱱᱟ, ᱛᱚᱦᱥᱤᱞ ᱠᱚᱠᱚ ᱪᱟᱞᱟᱣ ᱞᱮᱱᱟ ᱤᱱᱠᱩᱭᱟᱨᱤ ᱞᱟᱜᱟᱱ ᱛᱮ, ᱢᱮᱱᱠᱷᱟᱱ ᱚᱱᱟ ᱠᱚ ᱤᱱᱠᱩᱭᱟᱨᱤ ᱠᱟᱛᱮ ᱟᱞᱮ ᱚᱱᱟ ᱠᱚᱦᱚᱸ ᱞᱮ ᱮᱢ ᱞᱟᱜᱼᱟ ᱡᱮ ᱱᱚᱣᱟ ᱠᱚ ᱰᱤᱯᱚᱡᱤᱴ ᱢᱮ ᱢᱮᱱᱛᱮ, ᱚᱱᱟ ᱦᱚᱸᱞᱮ ᱮᱢ ᱞᱟᱜᱼᱟ᱾ ᱟᱫᱚ ᱤᱱᱟᱹ ᱯᱚᱨᱮ 7 ᱢᱟᱥ ᱯᱚᱞᱚᱢᱮᱱ ᱨᱮᱦᱚᱸ ᱟᱞᱮ ᱚᱱᱟ ᱨᱮᱱᱟᱜ ᱪᱮᱫ ᱦᱚᱸ ᱤᱭᱟᱹ ᱜᱮ ᱵᱟᱠᱚ ᱮᱢᱟᱜ ᱞᱮᱭᱟ, ᱠᱷᱮᱛᱤ ᱯᱩᱨᱚᱱ ᱨᱮᱱᱟᱜ ᱜᱮ ᱟᱞᱮᱭᱟᱜ ᱵᱟᱞᱮ ᱧᱟᱢ ᱟᱠᱟᱫᱼᱟ᱾ ᱟᱫᱚ ᱟᱞᱮᱭᱟᱜ ᱦᱮᱡ ᱨᱮᱱᱟᱜ ᱠᱟᱨᱚᱱ ᱫᱚ ᱡᱮ ᱚᱱᱟ ᱟᱞᱮ ᱡᱟᱦᱟᱸ ᱛᱤᱱᱟᱹᱜ ᱧᱟᱢ ᱠᱟᱛᱷᱟ ᱥᱚᱨᱠᱟᱨ ᱴᱷᱮᱱ ᱠᱷᱚᱱ ᱟᱞᱮ ᱠᱷᱮᱛᱤ ᱯᱩᱨᱚᱱ, ᱚᱱᱟ ᱟᱞᱮ ᱞᱮ ᱧᱟᱢ ᱢᱟ, ᱟᱞᱮᱭᱟᱜ ᱫᱟᱹᱵᱤ ᱫᱚ ᱚᱱᱟ ᱠᱟᱱᱟ᱾ ᱯᱩᱭᱞᱩ ᱫᱷᱟᱣ ᱯᱮ ᱦᱤᱡᱩᱜ ᱠᱟᱱᱟ ᱪᱮ ᱢᱟᱲᱟᱝ ᱛᱮᱦᱚᱸ ᱱᱚᱣᱟ ᱠᱚ ᱪᱮᱛᱟᱱ ᱛᱮ ᱛᱚᱦᱥᱤᱞ ᱯᱮ ᱵᱟᱲᱟᱭ ᱦᱚᱪᱚ ᱟᱠᱟᱫ? ᱛᱮᱦᱮᱧ ᱜᱮ ᱱᱚᱰᱮ ᱫᱚᱞᱮ ᱦᱮᱡ ᱟᱠᱟᱱᱟ ᱯᱩᱭᱞᱩ ᱫᱷᱟᱣ᱾ ᱢᱟᱲᱟᱝ ᱛᱮᱞᱮ ᱵᱟᱲᱟᱭ ᱦᱚᱪᱚ ᱟᱠᱟᱫᱟ ᱟᱹᱰᱤ ᱫᱮᱠᱷᱟᱣ, ᱢᱟᱱᱮ ᱫᱚᱨᱠᱷᱟᱥᱛᱚ ᱠᱚᱞᱮ ᱮᱢ ᱞᱟᱜᱼᱟ, ᱡᱚᱛᱚᱣᱟᱜ ᱦᱩᱭ ᱟᱠᱟᱱᱟ ᱚᱱᱟ ᱠᱚᱫᱚ᱾ ᱛᱟᱦᱞᱮ ᱵᱤ ᱟᱞᱮ ᱵᱟᱠᱚ ᱠᱷᱟᱹᱛᱤᱨ᱾ ᱟᱹᱞᱤᱧ ᱫᱚ ᱥᱮᱸᱜᱮᱞ ᱢᱩᱨᱢᱩ, ᱢᱟᱥᱟ ᱟᱨᱢᱤ ᱵᱟᱝᱨᱤᱯᱚᱥᱤ ᱵᱞᱚᱠ ᱯᱨᱮᱥᱤᱰᱮᱱᱴ᱾ ᱟᱨ ᱯᱳᱭᱞᱳ ᱛᱮ ᱵᱟᱞᱮ ᱥᱟᱠᱟᱢ ᱱᱤᱭᱩᱡᱽ ᱤᱧ ᱟᱹᱰᱤ ᱟᱹᱰᱤ ᱟᱭᱢᱟ ᱥᱟᱨᱦᱟᱣ ᱤᱧ ᱪᱟᱞᱟᱭᱟ, ᱡᱮᱦᱮᱛᱩ ᱟᱞᱮᱭᱟᱜ ᱫᱩᱠ ᱢᱩᱦᱤᱢ ᱨᱮ ᱟᱢᱮᱢ ᱥᱮᱴᱮᱨ ᱟᱠᱟᱱᱟ ᱱᱚᱣᱟ, ᱚᱱᱟ ᱠᱷᱟᱹᱛᱤᱨ ᱟᱭᱢᱟ ᱥᱟᱨᱦᱟᱣ ᱤᱧ ᱪᱟᱞᱟᱢ ᱠᱟᱱᱟ᱾ ᱦᱚᱸ, ᱛᱮᱦᱮᱧ ᱱᱚᱰᱮ ᱡᱟᱦᱟᱸ ᱞᱮ ᱡᱟᱨᱣᱟ ᱟᱠᱟᱱᱟ ᱱᱚᱭᱟᱫᱟ ᱥᱤᱥᱚᱲ ᱨᱤᱱ ᱦᱚᱲ ᱠᱚ ᱤᱫᱤ ᱟᱛᱮ, ᱱᱚᱣᱟ ᱫᱚ ᱪᱟᱞᱟᱣᱮᱱ ᱦᱟᱱᱮ 7 ᱢᱟᱥ ᱜᱟᱱ ᱦᱩᱭᱩᱜ ᱠᱟᱱᱟ, ᱢᱮᱱᱫᱚ 20/3/2025, ᱩᱱᱨᱮ ᱡᱟᱦᱟᱸ ᱢᱟᱨᱟᱝ ᱢᱟᱨᱟᱝ ᱟᱨᱮᱞ ᱧᱩᱨ ᱞᱮᱱᱟ ᱟᱨ ᱵᱟᱝ ᱦᱚᱭ ᱫᱟᱜ ᱫᱟᱨᱟᱭ ᱛᱮ ᱚᱲᱟᱜ ᱠᱚ ᱨᱟᱹᱯᱩᱫ ᱞᱮᱱ ᱛᱟᱠᱚᱣᱟ, ᱩᱱᱠᱩ ᱦᱚᱲ ᱱᱤᱛᱚᱜ ᱫᱷᱟᱹᱵᱤᱡ ᱛᱮ ᱚᱱᱟ ᱨᱮᱱᱟᱜ ᱠᱷᱮᱛᱤ ᱯᱩᱨᱚᱱ ᱡᱟᱦᱟᱸ ᱧᱟᱢ ᱠᱟᱛᱷᱟ, ᱵᱟᱝ ᱠᱚ ᱧᱟᱢ ᱟᱠᱟᱫ᱾ ᱱᱚᱣᱟ ᱞᱟᱜᱟᱱ ᱛᱮ ᱟᱵᱚᱭᱤᱡ ᱱᱚᱰᱮᱱᱤᱡ ᱮᱢᱮᱞᱮ ᱦᱚᱸ ᱪᱟᱞᱟᱣ ᱞᱮᱱᱟ, ᱚᱱᱟ ᱥᱟᱶᱛᱮ ᱛᱚᱦᱥᱤᱞ, ᱟᱨᱟᱭ, ᱟᱹᱰᱤ ᱢᱟᱨᱟᱝ ᱢᱟᱨᱟᱝ ᱚᱯᱷᱤᱥᱚᱨ ᱠᱚ ᱪᱟᱞᱟᱣ ᱞᱮᱱ ᱛᱟᱦᱮᱸᱫ ᱜᱨᱟᱣᱩᱱᱰ ᱠᱚ ᱵᱷᱤᱡᱤᱴ ᱞᱟᱜᱟᱫ, ᱟᱨ ᱚᱱᱟ ᱥᱟᱶᱛᱮ ᱡᱟᱦᱟᱸ ᱛᱤᱱᱟᱹᱜ ᱰᱚᱠᱩᱢᱮᱱᱴᱥ ᱠᱟᱞᱮᱠᱴ ᱵᱟᱝ ᱛᱚᱛᱛᱷᱚ ᱤᱫᱤ ᱞᱟᱜᱟᱫ ᱡᱚᱛᱚ ᱠᱚ ᱵᱷᱮᱡᱟ ᱟᱠᱟᱫ᱾ ᱟᱞᱮ ᱵᱟᱨ ᱵᱟᱨ ᱞᱮ ᱱᱚᱰᱮ ᱞᱮ ᱱᱮᱦᱚᱨ ᱞᱮᱫᱮ ᱛᱟᱦᱮᱸᱫ, ᱟᱞᱮ ᱛᱤᱥᱚᱜ ᱞᱮ ᱮᱢᱟ ᱯᱮᱭᱟ, ᱮᱢᱟ ᱞᱮᱭᱟ ᱯᱮ ᱡᱮ ᱱᱚᱣᱟ ᱠᱷᱮᱛᱤ ᱯᱩᱨᱚᱱ᱾ ᱟᱫᱚ ᱯᱨᱚᱛᱤᱥᱨᱩᱛᱤ ᱵᱟᱝᱟ ᱮᱢᱟ ᱯᱮᱭᱟ ᱱᱟᱦᱟᱜ ᱞᱮ ᱛᱟᱺᱜᱤ ᱯᱮ᱾ ᱟᱫᱚ ᱱᱤᱛᱚᱜ ᱫᱚ ᱵᱟᱝ ᱞᱮ ᱛᱟᱺᱜᱤᱭᱟ, ᱥᱚᱢᱚᱭ ᱡᱟᱦᱟᱸ ᱯᱟᱨᱚᱢ ᱟᱠᱟᱱᱟ, ᱛᱤᱱ ᱵᱷᱳᱨ ᱚᱱᱟ ᱠᱷᱮᱛᱤ ᱯᱩᱨᱚᱱ ᱵᱟᱝ ᱞᱮ ᱧᱟᱢᱟ, ᱤᱱ ᱵᱷᱳᱨ ᱫᱚ ᱱᱚᱰᱮ ᱚᱱᱤᱨᱫᱤᱥᱴᱚ ᱠᱟᱞ ᱫᱩᱲᱩᱵ ᱨᱮᱞᱮ ᱛᱟᱦᱮᱱᱟ᱾ ᱛᱮ ᱟᱭᱢᱟ ᱦᱚᱲ ᱠᱚ ᱢᱮᱱᱮᱜᱼᱟ, ᱛᱮᱦᱮᱧ ᱡᱟᱦᱟᱸ ᱨᱟᱡᱽ ᱟᱹᱨᱤ ᱨᱮᱱ ᱦᱚᱲ ᱠᱚ ᱢᱮᱱᱟᱜ ᱠᱚᱣᱟ, ᱵᱟᱝᱠᱷᱟᱱ ᱞᱳᱠᱟᱞ ᱮᱢᱮᱞᱮ ᱠᱚ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱠᱚᱣᱟᱜ ᱞᱟᱹᱭ ᱞᱮᱠᱟᱛᱮ ᱪᱮ ᱯᱮᱱ ᱯᱮᱯᱚᱨ ᱞᱮᱠᱟᱛᱮ, ᱯᱮᱯᱚᱨ ᱢᱤᱰᱤᱭᱟ ᱛᱟᱞᱟ ᱠᱚᱨᱮ ᱵᱚᱱ ᱧᱮᱞᱟ ᱡᱮ ᱡᱟᱦᱟᱸ ᱛᱤᱱᱟᱹᱜ ᱟᱨᱮᱞ ᱫᱟᱜ ᱛᱮ ᱨᱟᱹᱯᱩᱫ ᱟᱠᱟᱱ ᱚᱲᱟᱜ ᱫᱩᱣᱟᱹᱨ ᱜᱷᱟᱨᱚᱸᱡᱽ ᱠᱚ ᱥᱟᱱᱟᱢ ᱦᱚᱲ ᱠᱟᱹᱣᱰᱤ ᱜᱚᱲᱚ ᱠᱚ ᱧᱟᱢ ᱪᱟᱵᱟ ᱟᱠᱟᱫ ᱢᱮᱱᱛᱮ, ᱟᱨ ᱱᱤᱛ ᱫᱷᱟᱹᱨᱤᱡ ᱦᱚᱸ ᱵᱟᱝ ᱠᱚ ᱧᱟᱢ ᱟᱠᱟᱫ᱾ ᱪᱮᱫᱟᱜ, ᱪᱮᱫ ᱞᱮᱠᱟ ᱯᱮ ᱩᱭᱦᱟᱹᱨᱟ? ᱦᱚᱸ, ᱪᱮᱫᱟᱜ ᱱᱟᱦᱟᱜ ᱵᱟᱠᱚ ᱮᱢᱟ ᱯᱮ ᱠᱟᱱᱟ? ᱟᱯᱮ ᱪᱮᱫ ᱞᱮᱠᱟ ᱯᱮ ᱩᱭᱦᱟᱹᱨ ᱵᱷᱟᱵᱽᱱᱟᱭᱮᱫᱼᱟ ᱱᱚᱰᱮ? ᱦᱚᱸ, ᱯᱮᱱ ᱟᱨ ᱯᱮᱯᱚᱨ ᱫᱚ ᱪᱷᱟᱯᱟ ᱞᱮᱠᱷᱟᱱ ᱜᱮ ᱦᱚᱲ ᱠᱚ ᱵᱟᱲᱟᱭ ᱦᱚᱪᱚ ᱠᱚᱣᱟ᱾ ᱱᱚᱣᱟ ᱫᱚ ᱟᱠᱚ ᱢᱤᱫᱴᱟᱝ ᱢᱟᱫᱽᱫᱷᱚᱢ ᱠᱟᱱᱟ, ᱠᱤᱱᱛᱩ ᱡᱟᱦᱟᱸ ᱥᱚᱛᱚ ᱠᱟᱛᱷᱟ, ᱚᱱᱟ ᱫᱚ ᱟᱹᱞᱤᱧ ᱢᱮᱫ ᱛᱮᱞᱤᱧ ᱧᱮᱞ ᱟᱠᱟᱫᱼᱟ᱾ ᱚᱲᱟᱜ ᱦᱚᱸ ᱵᱷᱚᱸᱫᱚᱨ ᱵᱷᱚᱝᱜᱮ ᱢᱮᱱᱟᱜᱼᱟ, ᱵᱟᱝ ᱫᱚ ᱮᱥᱵᱮᱥᱴᱟᱨ ᱠᱚ ᱞᱟᱜᱟᱣ ᱟᱠᱟᱫ, ᱡᱟᱦᱟᱸ ᱛᱤᱨᱯᱟᱹᱞ ᱢᱤᱫᱴᱟᱝ ᱦᱮᱸᱫᱮᱭᱟᱜ ᱠᱚ ᱮᱢ ᱟᱠᱟᱫ, ᱚᱱᱟ ᱛᱮᱠᱚ ᱫᱟᱯᱟᱞ ᱟᱠᱟᱫ᱾ ᱟᱹᱰᱤ ᱫᱩᱠ ᱵᱩᱡᱷᱟᱹᱜᱼᱟ᱾ ᱚᱱᱟ ᱟᱹᱛᱩ ᱨᱮ ᱡᱮᱛᱮ ᱵᱮᱲᱮᱧ ᱪᱟᱞᱟᱣᱮᱱᱟ, ᱧᱮᱞ ᱠᱮᱜᱼᱟᱹᱧ, ᱢᱚᱱᱮᱨᱮ ᱟᱹᱰᱤ ᱠᱚᱥᱴᱚᱧ ᱵᱩᱡᱷᱟᱹᱣ ᱠᱮᱜᱼᱟ᱾ ᱢᱤᱫᱴᱟᱝ ᱚᱲᱟᱜ ᱛᱮᱭᱟᱨ ᱵᱟᱠᱷᱨᱟ ᱱᱩᱱᱟᱹᱝ ᱵᱚᱱ ᱯᱚᱨᱤᱥᱨᱚᱢᱟ, ᱵᱚᱨᱥᱚ ᱵᱚᱨᱥᱚ ᱞᱟᱜᱟᱜ ᱛᱟᱵᱚᱱᱟ, ᱟᱨ ᱚᱱᱟ ᱡᱩᱫᱤ ᱟᱵᱚ ᱟᱨᱮᱞ ᱫᱟᱜ ᱛᱮ ᱵᱟᱝ ᱢᱟᱨᱟᱝ ᱢᱟᱨᱟᱝ ᱟᱨᱮᱞ ᱛᱮ ᱡᱩᱫᱤ ᱯᱚᱥᱟᱜᱚᱜᱼᱟ, ᱛᱤᱱᱟᱹᱜ ᱠᱚᱥᱴᱚ ᱵᱩᱡᱷᱟᱹᱜᱼᱟ᱾ ᱟᱨ ᱱᱚᱣᱟ ᱨᱮᱱᱟᱝ ᱟᱵᱚᱭᱤᱡ ᱥᱚᱨᱠᱟᱨ ᱢᱮᱱᱟᱭᱟ, ᱞᱚᱠᱚᱝᱠᱚ ᱥᱚᱨᱠᱟᱨ, ᱦᱚᱲᱤᱡ ᱥᱚᱨᱠᱟᱨᱮ ᱞᱟᱹᱭᱮᱜᱼᱟ, ᱰᱚᱵᱚᱞ ᱤᱧᱡᱤᱱ ᱥᱚᱨᱠᱟᱨᱮ ᱞᱟᱹᱭᱮᱜᱼᱟ, ᱮᱛᱚᱦᱚᱵ ᱠᱷᱚᱱ ᱯᱩᱭᱞᱩ ᱫᱷᱟᱯ ᱠᱷᱚᱱ ᱫᱤᱞᱞᱤ ᱫᱷᱟᱹᱵᱤᱡ ᱟᱵᱚ ᱥᱟᱱᱛᱟᱲ ᱦᱚᱲ ᱜᱮ ᱢᱮᱱᱟᱜ ᱠᱚᱣᱟ᱾ ᱫᱩᱠ ᱵᱩᱡᱷᱟᱹᱜᱼᱟ, ᱥᱟᱱᱛᱟᱲ ᱦᱚᱲ ᱛᱟᱦᱮᱸ ᱠᱟᱛᱮ ᱥᱟᱱᱛᱟᱲ ᱠᱚ ᱮᱲᱮ ᱠᱟᱱᱟ᱾ ᱪᱮᱫ ᱞᱮᱠᱟ ᱵᱤᱱ ᱢᱮᱱᱟ, ᱞᱳᱠᱟᱞ ᱮᱢᱮᱞᱮ ᱥᱟᱨᱟ ᱜᱷᱟᱹᱲᱤᱡ ᱵᱟᱝᱨᱤᱯᱚᱥᱤ ᱪᱮᱛᱟᱱ ᱨᱮᱠᱤᱱ ᱛᱟᱦᱮᱱᱟ, ᱟᱨ ᱱᱩᱠᱤᱱᱟᱜ ᱢᱮᱫ ᱱᱚᱡᱚᱨ ᱛᱮ ᱪᱮᱫ ᱱᱚᱣᱟ ᱠᱚ ᱵᱟᱝ ᱦᱮᱡ ᱟᱠᱟᱱᱟ? ᱪᱮ ᱩᱱᱠᱤᱱ ᱴᱷᱮᱱ ᱱᱟᱥᱮᱱᱟᱜ ᱯᱮ ᱵᱟᱲᱟᱭ ᱦᱚᱪᱚ, ᱪᱮ ᱡᱟᱦᱟᱸ ᱞᱮᱠᱟ ᱟᱹᱛᱩ ᱦᱚᱲ ᱠᱚᱣᱟᱜ ᱨᱮᱸᱜᱮᱡ ᱡᱟᱦᱟᱸ ᱢᱮᱱᱟᱜᱼᱟ, ᱱᱩᱠᱩ ᱠᱚ ᱵᱟᱝ ᱯᱮ ᱧᱟᱯᱟᱢ ᱠᱟᱜ ᱠᱚᱣᱟ? ᱞᱳᱠᱟᱞ ᱯᱨᱚᱥᱟᱥᱚᱱ, ᱮᱢᱮᱞᱮ ᱠᱚ ᱪᱮᱫ ᱠᱚ ᱢᱮᱱᱮᱫ? ᱞᱳᱠᱟᱞ ᱮᱢᱮᱞᱮ ᱠᱟᱛᱷᱟ ᱢᱟ ᱱᱤᱱᱟᱹᱜ ᱜᱤᱧ ᱞᱟᱹᱭᱟ, ᱡᱚᱛᱚ ᱠᱚ ᱵᱟᱲᱟᱭᱟ, ᱵᱩᱴᱟᱹ ᱵᱩᱴᱤ ᱴᱷᱟᱹᱣᱠᱟᱹ ᱠᱟᱛᱷᱟ ᱠᱚ ᱵᱟᱲᱟᱭᱟ, ᱠᱤᱱᱛᱩ ᱵᱟᱲᱟᱭ ᱛᱩᱞᱩᱡ ᱦᱚᱸᱠᱚ ᱛᱷᱤᱨ ᱟᱠᱟᱱᱟ᱾ ᱟᱫᱚ ᱟᱞᱮ ᱞᱮ ᱢᱮᱱᱮᱜᱼᱟ, ᱟᱜᱟᱢᱤ ᱡᱟᱦᱟᱸ ᱦᱤᱡᱩᱜ ᱠᱟᱱ ᱱᱤᱨᱵᱟᱪᱚᱱ ᱨᱮ ᱱᱚᱣᱟ ᱨᱮᱱᱟᱜ ᱡᱚᱵᱟᱵ ᱫᱚᱞᱮ ᱮᱢᱟ ᱠᱚᱣᱟ᱾ ᱟᱯᱮ ᱱᱚᱣᱟ ᱠᱷᱟᱹᱛᱤᱨ ᱛᱮᱜᱮ ᱯᱮ ᱫᱟᱲᱮᱜ ᱠᱟᱱᱟ ᱛᱚ? ᱟᱞᱮ ᱡᱮᱦᱮᱛᱩ ᱟᱞᱮ ᱦᱚᱠ ᱚᱫᱷᱤᱠᱟᱨ ᱵᱟᱝᱞᱮ ᱧᱟᱢ ᱟᱠᱟᱫᱼᱟ, ᱟᱞᱮ ᱱᱤᱦᱟᱹᱛᱤ ᱱᱚᱣᱟ ᱨᱮᱱᱟᱜ ᱡᱚᱵᱟᱵ ᱞᱮ ᱮᱢᱟ᱾ ᱟᱜᱟᱢ ᱫᱟᱨᱟᱢ ᱫᱤᱱ ᱨᱮ ᱢᱟᱥᱟ ᱟᱨᱢᱤᱭᱟᱜ ᱨᱚᱱᱚᱱᱤᱛᱤ ᱪᱮ ᱢᱟᱥᱟ ᱟᱨᱢᱤᱭᱟᱜ ᱥᱟᱯᱲᱟᱣ ᱟᱭᱢᱟ ᱦᱚᱲ ᱡᱟᱦᱟᱸ ᱜᱚᱲᱚ ᱜᱚᱯᱚᱲᱚ ᱠᱟᱹᱢᱤ ᱦᱚᱨᱟ ᱞᱮᱛᱟᱲ ᱢᱮᱱᱟᱜ ᱟᱠᱟᱫ ᱜᱮᱭᱟ, ᱵᱟᱝᱨᱤᱯᱚᱥᱤ ᱠᱷᱚᱱ ᱚᱠᱟ ᱞᱮᱠᱟ ᱥᱟᱸᱫᱮᱥ ᱛᱟᱦᱮᱱᱟ, ᱠᱷᱟᱥ ᱠᱟᱛᱮ ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱯᱮ ᱠᱚᱣᱟᱜ ᱢᱤᱫ ᱵᱟᱨ ᱨᱮᱦᱲᱟ ᱪᱮ ᱩᱥᱟᱹᱫ ᱢᱤᱫ ᱵᱟᱨ ᱨᱟᱞᱤ ᱠᱚ ᱧᱮᱞ ᱮᱫᱟ, ᱟᱨ ᱡᱟᱦᱟᱸ ᱞᱮᱠᱟ ᱱᱚᱰᱮ ᱛᱚᱦᱥᱤᱞ ᱚᱯᱷᱤᱥ ᱨᱮ ᱱᱚᱰᱮ ᱠᱷᱚᱱ ᱪᱮᱫ ᱞᱮᱠᱟ ᱥᱟᱸᱫᱮᱥ ᱛᱟᱦᱮᱱᱟ? ᱢᱟᱥᱟ ᱟᱨᱢᱤ ᱥᱟᱱᱟᱢ ᱞᱮᱛᱟᱲ ᱜᱮ ᱦᱚᱲ ᱠᱚ ᱥᱟᱞᱟᱜ ᱢᱮᱱᱟᱭᱟ ᱟᱨ ᱛᱚᱸᱜᱮ ᱨᱮᱜᱮ ᱛᱟᱦᱮᱱᱟᱭ᱾ ᱡᱟᱦᱟᱸ ᱛᱤᱱ ᱨᱮ ᱡᱟᱦᱟᱸᱭ ᱦᱚᱲᱮ ᱫᱚᱨᱠᱟᱨᱚᱜᱼᱟ, ᱨᱮᱸᱜᱮᱡ ᱦᱚᱲ, ᱩᱱᱠᱩ ᱥᱟᱶ ᱮ ᱛᱤᱸᱜᱩ ᱟᱠᱟᱱᱟ ᱟᱨ ᱛᱤᱸᱜᱩᱭ ᱛᱟᱦᱮᱱ ᱜᱮᱭᱟ᱾ ᱟᱭᱢᱟ ᱥᱟᱨᱦᱟᱣ᱾ ଆରେ ନୟାଦା ଶିତୋଳ ଗ୍ରାମବାସୀମାନଙ୍କୁ ନ୍ୟାୟ ପ୍ରଦାନ ଆମର ଦାବି। ଆରେ ନୟାଦା ଶିତୋଳ ଗ୍ରାମବାସୀଙ୍କୁ ନ୍ୟାୟ ପ୍ରଦାନ ଆମର ଦାବି। ଆରେ ନ ମାନିଲେ ରାସ୍ତାଘାଟରେ ଲଢ଼େଇ ହେବ। କୁଆପଥର ବର୍ଷା ମାଡ଼ ପ୍ରଭାବିତ ପରିବାରମାନଙ୍କୁ ଆର୍ଥିକ ସହଯୋଗ ଯୋଗାଇ ଦିଆଯାଉ, ଯୋଗାଇ ଦିଆଯାଉ।